ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱡᱚᱦᱟᱨ᱾ ᱟᱨᱦᱚᱸ ᱛᱤᱦᱤᱧ ᱫᱚᱥᱟᱨ ᱟᱠᱟᱨ ᱛᱮ ᱜᱤᱛᱟ ᱦᱮᱢᱵᱨᱚᱢ ᱟᱵᱚ ᱵᱚ ᱨᱤᱯᱞᱟᱭ ᱟᱭ ᱠᱟᱱᱟ᱾ ᱪᱮᱫᱟᱜ ᱥᱮ ᱟᱵᱚᱣᱟᱜ ᱨᱤᱯᱞᱟᱭ ᱵᱷᱤᱰᱤᱭᱳ ᱧᱟᱢ ᱠᱟᱛᱮ ᱱᱩᱭ ᱜᱤᱛᱟ ᱦᱮᱢᱵᱨᱚᱢ ᱫᱤᱫᱤ ᱯᱷᱤᱨ ᱚᱱᱟ ᱫᱚᱨᱠᱩᱴᱤᱭᱟ ᱟᱹᱛᱩ ᱨᱮ ᱥᱮᱱ ᱠᱟᱛᱮ ᱩᱱᱠᱩ ᱟᱹᱛᱩ ᱦᱚᱲ ᱢᱟᱹᱡᱷᱤ ᱵᱟᱵᱟ ᱥᱟᱞᱟᱜ ᱛᱮ ᱢᱟᱹᱡᱷᱤ ᱦᱚᱯᱚᱱ ᱠᱚ ᱥᱟᱞᱟᱜ ᱫᱩᱲᱩᱵ ᱯᱟᱱᱛᱮ ᱠᱟᱛᱮ ᱩᱱᱠᱩᱣᱟᱜ ᱵᱚᱭᱟᱱ ᱵᱟᱡᱤ ᱦᱟᱛᱟᱣ ᱟᱠᱟᱫᱟ᱾ ᱢᱮᱱᱠᱷᱟᱱ ᱱᱚᱣᱟ ᱡᱟᱦᱟᱸ ᱵᱚᱭᱟᱱ ᱵᱟᱡᱤ ᱠᱟᱱ ᱱᱮ ᱦᱟᱛᱟᱣ ᱟᱠᱟᱫᱟᱭ, ᱱᱚᱣᱟ ᱛᱤᱱᱟᱹᱜ ᱥᱟᱹᱨᱤᱭᱟ ᱥᱮ ᱛᱤᱱᱟᱹᱜ ᱠᱷᱟᱹᱞᱤᱭᱟ, ᱱᱚᱣᱟ ᱟᱵᱚ ᱵᱷᱤᱰᱤᱭᱳ ᱛᱟᱞᱟ ᱨᱮᱵᱚᱱ ᱥᱯᱚᱥᱴᱚ ᱵᱚᱱ ᱵᱩᱡᱷᱟᱹᱣ ᱫᱟᱲᱮᱭᱟᱜᱼᱟ᱾ ᱮᱸᱰᱮᱠᱷᱟᱱ ᱥᱟᱱᱟᱢ ᱦᱚᱲ ᱱᱚᱣᱟ ᱵᱷᱤᱰᱤᱭᱳ ᱨᱮ ᱮᱛᱚᱦᱚᱵ ᱠᱷᱚᱱᱟᱜ ᱢᱩᱪᱟᱹᱫ ᱦᱟᱹᱵᱤᱡ ᱡᱚᱯᱲᱟᱣ ᱨᱮ ᱛᱟᱦᱮᱱ ᱛᱟᱵᱚᱱ ᱯᱮ᱾ ᱯᱟᱸᱡᱟ ᱯᱟᱧᱪᱟ ᱠᱚᱫᱚ ᱠᱤᱱ ᱮᱢᱮᱫ ᱛᱟᱦᱮᱸᱫ ᱥᱮ ᱵᱟᱝ? ᱮᱢᱮᱫ ᱛᱟᱦᱮᱸᱫ ᱠᱤᱱ, ᱠᱤᱪᱷᱩ ᱫᱤᱱ ᱠᱤᱱ ᱮᱢ ᱠᱮᱜᱼᱟ, ᱛᱟᱭᱱᱚᱢ ᱫᱚ ᱩᱱᱠᱩ ᱥᱮᱸᱜᱮᱞ ᱵᱟᱞᱟ ᱠᱚ ᱦᱮᱡ ᱮᱱᱟ, ᱥᱮᱸᱜᱮᱞ ᱵᱟᱞᱟ ᱠᱚ ᱥᱟᱯᱳᱨᱴ ᱮ ᱧᱟᱢ ᱠᱮᱫ ᱛᱮ ᱟᱫᱚ ᱟᱹᱛᱩ ᱴᱚᱞᱟ ᱦᱚᱲ ᱥᱟᱞᱟᱜ ᱫᱚ ᱟᱫᱚ ᱢᱟᱱᱮ ᱟᱡ ᱚᱲᱟᱜ ᱨᱮ ᱠᱟᱢ ᱠᱟᱡᱽ ᱦᱚᱸ ᱟᱫᱚ ᱵᱟᱭ ᱦᱚᱦᱚᱣᱟᱫ ᱞᱮᱭᱟ ᱵᱤᱦᱟ ᱵᱟᱯᱞᱟ᱾ ᱱᱩᱭ ᱢᱟᱹᱡᱷᱤ ᱦᱟᱲᱟᱢ ᱡᱟᱦᱟᱸᱭ ᱞᱟᱹᱭ ᱠᱮᱜᱼᱟ, ᱵᱷᱮᱡᱟ ᱯᱟᱪᱟ ᱠᱤᱪᱷᱩ ᱫᱤᱱ ᱠᱤᱱ ᱮᱢ ᱞᱮᱱᱟ᱾ ᱛᱚ ᱱᱚᱰᱮ ᱱᱩᱭ ᱢᱟᱹᱡᱷᱤ ᱦᱟᱲᱟᱢ ᱱᱚᱣᱟᱭ ᱞᱟᱹᱭ ᱠᱮᱜᱼᱟ ᱡᱮ ᱩᱱᱠᱤᱱ ᱫᱚ ᱡᱟᱦᱟᱸᱭ ᱟᱥᱟᱢᱤ ᱠᱟᱱᱟᱭ, ᱩᱱᱤ ᱨᱮᱱ ᱦᱚᱯᱚᱱ ᱛᱮᱫ ᱟᱡ ᱦᱚᱯᱚᱱ ᱟᱭᱳ ᱥᱟᱞᱟᱜ ᱟᱺᱜᱤᱨ ᱮ ᱪᱟᱞᱟᱣ ᱞᱮᱱᱟ᱾ ᱟᱺᱜᱤᱨᱚᱜ ᱠᱟᱱ ᱛᱟᱦᱮᱱᱟᱠᱤᱱ, ᱡᱟᱦᱟᱸ ᱫᱚ ᱱᱩᱭ ᱟᱥᱟᱢᱤ ᱩᱱᱠᱤᱱ ᱯᱟᱸᱡᱟ ᱧᱟᱢ ᱠᱟᱛᱮ ᱫᱟᱞ ᱫᱟᱞ ᱛᱮᱭ ᱟᱹᱜᱩ ᱞᱮᱫ ᱠᱤᱱᱟ, ᱡᱟᱦᱟᱸ ᱫᱚ ᱵᱟᱱᱟ ᱦᱚᱲᱮ ᱫᱟᱞ ᱞᱮᱫ ᱠᱤᱱᱟ᱾ ᱢᱮᱱᱠᱷᱟᱱ ᱦᱚᱨ ᱛᱮ ᱦᱤᱡᱩᱜ ᱦᱚᱨ ᱨᱮ ᱡᱟᱦᱟᱸᱭ ᱵᱟᱨᱭᱟ ᱵᱩᱲᱦᱤᱭ ᱧᱟᱢ ᱞᱮᱫ ᱠᱤᱱᱟ, ᱩᱱᱠᱤᱱ ᱜᱮ ᱰᱟᱹᱱ ᱮ ᱫᱳᱥ ᱠᱮᱫ ᱠᱤᱱᱟᱭ ᱟᱨᱮ ᱢᱮᱱ ᱠᱮᱜᱼᱟ ᱡᱮ ᱵᱟᱝᱢᱟ ᱱᱩᱠᱤᱱ ᱜᱮ ᱤᱧ ᱨᱮᱱ ᱜᱤᱫᱟᱹᱨᱟᱜ ᱵᱚᱦᱚᱜ ᱫᱚᱠᱤᱱ ᱡᱚᱢᱮᱫ ᱛᱟᱭᱟ, ᱵᱟᱹᱲᱤᱡ ᱮᱫ ᱛᱟᱭᱟ᱾ ᱚᱱᱟᱛᱮ ᱱᱚᱰᱮ ᱱᱩᱭ ᱢᱟᱹᱡᱷᱤ ᱦᱟᱲᱟᱢ ᱱᱚᱣᱟᱭ ᱞᱟᱹᱭ ᱠᱮᱜᱼᱟ ᱡᱮ ᱟᱞᱮ ᱥᱟᱱᱟᱢ ᱦᱚᱲ ᱡᱟᱣᱨᱟ ᱠᱟᱛᱮᱫ ᱚᱱᱟᱭ ᱞᱟᱹᱭ ᱥᱯᱚᱥᱴᱚᱣᱟᱫ ᱞᱮᱭᱟ᱾ ᱮᱸᱰᱮᱠᱷᱟᱱ ᱟᱞᱮ ᱞᱮ ᱞᱟᱹᱭ ᱠᱮᱜᱼᱟ ᱡᱮ ᱚᱠᱚᱭ, ᱚᱠᱟ ᱞᱮᱠᱟᱱᱤᱡ ᱚᱡᱷᱟ ᱞᱟᱹᱭ ᱫᱟᱲᱮᱭᱟᱫ ᱠᱤᱱᱟᱭ, ᱧᱩᱛᱩᱢ ᱦᱚᱸ ᱧᱩᱛᱩᱢᱮ ᱴᱷᱟᱹᱣᱠᱟᱹ ᱫᱟᱲᱮᱭᱟᱫᱟᱭ᱾ ᱚᱱᱟᱛᱮ ᱟᱞᱮᱭ ᱢᱮᱛᱟᱫ ᱞᱮᱭᱟ, ᱟᱯᱮ ᱦᱚᱸ ᱧᱮᱞ ᱯᱮ᱾ ᱟᱞᱮ ᱦᱚᱸ ᱧᱮᱞ ᱞᱟᱹᱜᱤᱫ ᱥᱩᱱᱩᱢᱮ ᱮᱢᱟᱫ ᱞᱮᱛᱮ ᱟᱞᱮ ᱢᱚᱬᱮ ᱥᱮᱫ ᱪᱟᱞᱟᱣ ᱠᱟᱛᱮ ᱞᱮ ᱯᱟᱱᱛᱮ ᱟᱹᱜᱩ ᱠᱮᱜᱼᱟ, ᱢᱮᱱᱠᱷᱟᱱ ᱚᱠᱟ ᱨᱮᱦᱚᱸ ᱚᱥᱩᱵᱤᱫᱷᱟ ᱵᱟᱞᱮ ᱵᱩᱡᱷᱟᱹᱣ ᱞᱮᱜᱼᱟ᱾ ᱚᱱᱟ ᱠᱟᱨᱚᱱ ᱛᱮ ᱱᱩᱭ 25,000 ᱴᱟᱠᱟ ᱞᱮ ᱰᱟᱰᱚᱢ ᱞᱮᱫᱮᱭᱟ᱾ ᱢᱮᱱᱠᱷᱟᱱ ᱰᱟᱰᱚᱢ ᱴᱟᱠᱟ ᱵᱟᱝ ᱮᱢ ᱠᱟᱨᱚᱱ ᱛᱮᱜᱮ ᱱᱩᱭ ᱫᱚ ᱫᱤᱱ ᱫᱤᱱ ᱛᱮ ᱥᱟᱦᱟᱭᱮᱱᱟᱭ᱾ ᱥᱟᱦᱟᱭᱮᱱ ᱠᱷᱟᱡ ᱱᱚᱰᱮ ᱜᱤᱛᱟ ᱫᱤᱫᱤᱭ ᱠᱩᱞᱤᱭᱮ ᱠᱟᱱᱟ ᱡᱮ ᱛᱤᱱᱟᱹᱜ ᱫᱤᱱ ᱱᱮ ᱮᱢ ᱞᱮᱱ ᱛᱮ? ᱱᱩᱭ ᱢᱟᱹᱡᱷᱤ ᱦᱟᱲᱟᱢ ᱱᱤᱭᱟᱹᱭ ᱞᱟᱹᱭ ᱠᱮᱜᱼᱟ, ᱠᱤᱪᱷᱩ ᱫᱤᱱᱮ ᱮᱢ ᱞᱮᱱᱟᱭ ᱟᱨ ᱵᱟᱹᱭ ᱵᱟᱹᱭ ᱛᱮ ᱟᱫᱚ ᱵᱟᱹᱜᱤ ᱠᱮᱜᱼᱟᱭ᱾ ᱛᱚ ᱱᱚᱰᱮ ᱜᱟᱱ ᱠᱤᱪᱷᱩ ᱵᱤᱪᱟᱹᱨ ᱨᱮᱱᱟᱜ ᱵᱤᱥᱚᱭ ᱠᱟᱱᱟ ᱡᱮ ᱱᱩᱭ ᱢᱟᱹᱡᱷᱤ ᱦᱟᱲᱟᱢ ᱫᱚ ᱟᱱᱯᱚᱲ ᱠᱟᱱᱟᱭ, ᱱᱩᱭ ᱫᱚ ᱢᱩᱨᱩᱠ ᱜᱮᱭᱟᱭ᱾ ᱟᱨ ᱚᱱᱟᱛᱮ ᱯᱟᱞᱮᱱ ᱟᱹᱛᱩ ᱫᱤᱥᱚᱢ ᱨᱮ ᱱᱚᱝᱠᱟᱱᱟᱜ ᱵᱟᱨᱚᱱ ᱥᱮ ᱰᱟᱰᱚᱢ ᱪᱟᱞᱟᱜ ᱠᱟᱱᱟ᱾ ᱱᱚᱣᱟ ᱫᱚ ᱥᱯᱚᱥᱴᱚ ᱜᱮᱭᱟ᱾ ᱠᱟᱨᱚᱱ ᱱᱩᱭ ᱥᱤᱠᱠᱷᱤᱛᱚ ᱦᱚᱲ ᱦᱩᱭ ᱞᱮᱱᱠᱷᱟᱱ, ᱱᱩᱭ ᱟᱹᱛᱩ ᱨᱮ ᱢᱤᱫᱴᱤᱡ ᱠᱮᱯᱴᱮᱱ, ᱢᱤᱫᱴᱤᱡ ᱜᱟᱨᱡᱮᱱ, ᱢᱤᱫᱴᱤᱡ ᱵᱩᱫᱽᱫᱷᱤᱡᱤᱵᱤ ᱦᱩᱭ ᱞᱮᱱᱠᱷᱟᱱ, ᱯᱟᱞᱮᱱ ᱫᱚ ᱰᱟᱹᱱ ᱧᱩᱛᱩᱢ ᱛᱮ ᱥᱮ ᱰᱟᱹᱱ ᱯᱟᱸᱡᱟ ᱞᱟᱹᱜᱤᱫ ᱥᱩᱱᱩᱢ ᱜᱷᱟᱥᱟᱣ ᱫᱚ ᱵᱟᱭ ᱪᱟᱞᱟᱣ ᱠᱚᱜᱼᱟ᱾ ᱚᱸᱰᱮ ᱜᱮ ᱱᱩᱭ ᱴᱷᱟᱠᱮᱫ ᱠᱮᱭᱟᱭ ᱡᱮ ᱵᱟᱝᱟ, ᱱᱤᱛ ᱦᱩᱭ ᱫᱟᱲᱮᱭᱟᱜ ᱠᱮᱭᱟ ᱱᱚᱝᱠᱟᱱᱟᱜ ᱮ ᱵᱤᱪᱟᱹᱨ ᱠᱮᱭᱟ ᱡᱩᱫᱤ ᱵᱩᱫᱽᱫᱷᱤᱡᱤᱵᱤ ᱦᱩᱭ ᱠᱚᱜᱼᱟ, ᱥᱤᱠᱠᱷᱤᱛᱚ ᱵᱮᱠᱛᱤ ᱦᱩᱭ ᱠᱚᱜᱼᱟ᱾ ᱢᱮᱱᱠᱷᱟᱱ ᱱᱮᱰᱮ ᱛᱮ ᱯᱩᱥᱴᱟᱹᱜ ᱠᱟᱱᱟ ᱱᱩᱭ ᱫᱚ ᱟᱱᱯᱚᱲ, ᱢᱩᱨᱩᱠ, ᱢᱟᱛᱟᱞ ᱢᱟᱹᱡᱷᱤ ᱵᱟᱵᱟ ᱠᱟᱱᱟᱭ᱾ ᱱᱚᱣᱟ ᱯᱩᱨᱟᱹ ᱥᱯᱚᱥᱴᱚᱭᱮᱱᱟ᱾ ᱛᱚ ᱱᱚᱰᱮ ᱱᱩᱭ ᱢᱟᱹᱡᱷᱤ ᱦᱟᱲᱟᱢᱮ ᱞᱟᱹᱭ ᱠᱮᱜᱼᱟ ᱡᱮ 18 ᱵᱚᱪᱷᱚᱨ ᱞᱟᱜᱽᱵᱷᱟᱜᱽ ᱩᱱᱤ ᱥᱟᱦᱟᱨᱮ ᱢᱮᱱᱟᱭᱟ, ᱵᱟᱨᱚᱱ ᱨᱮ ᱢᱮᱱᱟᱭᱟ᱾ ᱢᱮᱱᱠᱷᱟᱱ ᱠᱤᱪᱷᱩ ᱫᱤᱱᱮ ᱢᱮᱱᱮᱜᱼᱟᱭ, ᱮᱢ ᱞᱮᱜᱼᱟᱭ ᱵᱷᱮᱡᱟ ᱯᱟᱪᱟ᱾ ᱮᱸᱰᱮᱠᱷᱟᱱ ᱟᱵᱚ ᱡᱩᱫᱤ ᱚᱱᱟ ᱦᱤᱥᱟᱹᱵ ᱛᱮᱵᱚ ᱥᱟᱵᱟ, ᱠᱤᱪᱷᱩ ᱫᱤᱱ ᱢᱚᱛᱞᱚᱵ 5 ᱥᱮᱨᱢᱟ ᱜᱮ ᱡᱩᱫᱤ ᱵᱚ ᱥᱟᱵᱟ, ᱮᱸᱰᱮᱠᱷᱟᱱ ᱫᱚ ᱰᱟᱰᱚᱢ ᱠᱟᱛᱮ, ᱡᱟᱦᱟᱸ ᱰᱟᱰᱚᱢ ᱴᱟᱠᱟ ᱫᱚ ᱵᱟᱭ ᱮᱢ ᱠᱟᱱᱟ, ᱢᱮᱱᱠᱷᱟᱱ ᱰᱟᱰᱚᱢ ᱠᱟᱛᱮ ᱩᱱᱤ 5 ᱥᱮᱨᱢᱟ ᱦᱟᱹᱵᱤᱡ ᱵᱷᱮᱡᱟ ᱯᱮᱪᱟᱭ ᱮᱢ ᱞᱮᱱᱟ᱾ ᱮᱸᱰᱮᱠᱷᱟᱱ ᱥᱟᱨᱮᱡ 13 ᱵᱚᱪᱷᱚᱨ ᱫᱚ ᱩᱱᱤ ᱵᱷᱮᱡᱟ ᱯᱟᱪᱟ ᱵᱟᱭ ᱮᱢ ᱟᱠᱟᱱᱟ᱾ ᱢᱟᱹᱡᱷᱤ ᱦᱟᱲᱟᱢ ᱫᱚ ᱱᱚᱣᱟᱭ ᱞᱟᱹᱭ ᱦᱚᱪᱚ ᱠᱮᱜᱼᱟ ᱥᱯᱚᱥᱴᱚ᱾ ᱟᱨ ᱚᱱᱟᱛᱮ ᱡᱩᱫᱤ ᱩᱱ ᱚᱠᱛᱚ ᱨᱮ ᱡᱩᱫᱤ ᱩᱱᱤᱭᱟᱜ ᱵᱟᱯᱞᱟ ᱥᱮ ᱡᱟᱦᱟᱱᱟᱜ ᱟᱨᱦᱚᱸ ᱠᱟᱹᱢᱤ ᱦᱩᱭ ᱠᱚᱜ, ᱩᱱ ᱨᱮᱜᱮ ᱞᱮ ᱴᱮᱠᱟᱣ ᱠᱮᱭᱟ, ᱢᱮᱱᱠᱷᱟᱱ ᱪᱮᱫ ᱦᱚᱸ ᱚᱱᱠᱟᱱᱟᱜ ᱵᱟᱭ ᱦᱩᱭ ᱠᱟᱱ ᱛᱟᱭᱟ᱾ ᱚᱱᱟᱛᱮ ᱛᱤᱦᱤᱧ ᱱᱩᱭ ᱢᱟᱹᱡᱷᱤ ᱦᱟᱲᱟᱢ ᱱᱚᱣᱟ ᱡᱟᱦᱟᱸ ᱦᱤᱞᱳᱜ ᱢᱚᱲᱟᱭ ᱛᱟᱦᱮᱸ ᱠᱟᱱ, ᱮᱱ ᱦᱤᱞᱳᱜ ᱱᱩᱭ ᱢᱟᱹᱡᱷᱤ ᱦᱟᱲᱟᱢᱮ ᱞᱟᱹᱭ ᱦᱚᱪᱚᱭᱮᱫᱼᱟ, ᱵᱟᱝᱢᱟ ᱟᱞᱮ ᱫᱚ ᱚᱱᱟ ᱥᱚᱢᱟᱫᱷᱟᱱ ᱨᱮᱱᱟᱜ ᱜᱮᱞᱮ ᱠᱟᱹᱢᱤ ᱠᱟᱱ ᱛᱟᱦᱮᱱᱟ᱾ ᱪᱮᱫᱟᱜ ᱢᱤᱫᱴᱟᱝ ᱟᱭᱳ ᱥᱚᱢᱟᱱ ᱦᱚᱲᱮ ᱜᱩᱨ ᱟᱠᱟᱱᱟᱭ, ᱩᱱᱤ ᱫᱚ ᱵᱟᱭ ᱠᱟᱜ ᱫᱚ ᱢᱤᱫᱴᱤᱡ ᱠᱚᱨᱛᱚᱵᱽᱵᱚ ᱞᱮᱠᱟ, ᱟᱭᱟᱜ ᱡᱟᱦᱟᱸ ᱫᱟᱭᱟ ᱢᱟᱭᱟ ᱞᱮᱠᱟ ᱢᱤᱫᱴᱟᱝ ᱨᱚᱲ ᱛᱟᱭ ᱟᱹᱭᱠᱟᱹᱣᱚᱜ ᱠᱟᱱ ᱛᱟᱭᱟ, ᱵᱷᱚᱭᱮᱥ ᱛᱟᱭ ᱟᱹᱭᱠᱟᱹᱣᱚᱜ ᱠᱟᱱ ᱛᱟᱭᱟ᱾ ᱢᱮᱱᱠᱷᱟᱱ ᱱᱤᱭᱟᱹ ᱦᱚᱸ ᱵᱟᱭ ᱵᱟᱹᱜᱤᱭᱟᱜ ᱠᱟᱱᱟ ᱡᱮ ᱜᱤᱛᱟ ᱫᱤᱫᱤ ᱫᱚᱭ ᱞᱟᱹᱭᱮᱜᱼᱟ, ᱢᱮᱱᱠᱷᱟᱱ ᱡᱮ ᱠᱤᱪᱷᱩ 25,000 ᱠᱷᱚᱱᱟᱜ ᱠᱤᱪᱷᱩ ᱠᱚᱱᱥᱤᱰᱟᱨ ᱞᱮᱠᱟᱱᱟᱜ ᱠᱟᱛᱷᱟ, ᱢᱤᱫᱴᱤᱡ ᱠᱚᱢ ᱞᱮᱠᱟᱱᱟᱜ ᱠᱟᱛᱷᱟ ᱜᱤᱛᱟ ᱫᱤᱫᱤᱭ ᱞᱟᱹᱭᱮᱜᱼᱟ᱾ ᱢᱮᱱᱠᱷᱟᱱ ᱱᱩᱭ ᱢᱟᱹᱡᱷᱤ ᱦᱟᱲᱟᱢ ᱫᱚᱭ ᱢᱮᱱᱫᱟ, ᱵᱟᱝ᱾ ᱜᱮ ᱫᱚ ᱵᱟᱞᱮ ᱢᱮᱱᱮᱫ ᱛᱟᱦᱮᱱ, ᱛᱮᱦᱮᱧ ᱠᱤᱪᱷᱤ ᱟᱫᱷᱟ ᱮᱢ ᱦᱟᱛᱟᱲ ᱠᱟᱜ ᱢᱮ᱾ ᱛᱟᱨᱯᱚᱨ ᱟᱨᱚ ᱛᱮᱞ ᱱᱟᱦᱟᱱ ᱢᱮᱱᱟᱜᱼᱟ, ᱚᱱᱟ ᱦᱚᱸ ᱩᱱ ᱡᱚᱠᱷᱟᱡ ᱵᱟᱹᱠᱤ ᱴᱟᱠᱟ ᱫᱚᱢ ᱮᱢᱚᱜᱼᱟ᱾ ᱮᱱᱛᱮ ᱨᱮᱦᱚᱸ ᱟᱞᱮ ᱫᱚ ᱟᱹᱛᱩ ᱦᱚᱲ ᱫᱚ ᱢᱟᱱᱟᱣ ᱵᱟᱛᱟᱣ ᱜᱮᱞᱮ ᱛᱟᱦᱮᱸ ᱠᱚᱜᱼᱟ᱾ ᱢᱮᱱᱠᱷᱟᱱ ᱵᱟᱝ ᱜᱮ, ᱱᱚᱰᱮ ᱫᱚ ᱟᱞᱮ ᱥᱟᱞᱟᱜ ᱫᱩᱲᱩᱵ ᱜᱮ ᱵᱟᱭ ᱫᱩᱲᱩᱵ ᱞᱮᱱᱟ ᱱᱩᱭ ᱟᱥᱟᱢᱤ ᱫᱚ᱾ ᱱᱚᱣᱟ ᱠᱟᱛᱷᱟ ᱱᱩᱭ ᱢᱟᱹᱡᱷᱤ ᱦᱟᱲᱟᱢ ᱥᱯᱚᱥᱴᱚ ᱠᱮᱜᱼᱟᱭ᱾ ᱤᱱᱟᱹᱜ ᱠᱷᱚᱱ ᱜᱮ ᱟᱹᱠᱤᱱ ᱯᱟᱸᱪᱟ ᱠᱚ ᱮᱢᱚᱜ ᱫᱚᱠᱤᱱ ᱵᱚᱱᱫᱚ ᱟᱠᱟᱫᱼᱟ᱾ 5 ᱵᱚᱪᱷᱚᱨ ᱞᱟᱦᱟ ᱠᱷᱚᱱ? ᱦᱮᱸ, ᱤᱱᱟᱹ ᱵᱷᱤᱛᱨᱤ ᱠᱷᱚᱱ ᱟᱞᱮ ᱴᱷᱮᱱ ᱫᱚ ᱟᱫᱚ ᱯᱟᱸᱪᱟ ᱦᱚᱸ ᱵᱟᱹᱠᱤᱱ ᱮᱢᱚᱜ ᱠᱟᱱᱟ ᱟᱨ ᱡᱟᱦᱟᱱᱟᱜ ᱨᱮᱦᱚᱸ ᱵᱟᱹᱠᱤᱱ ᱥᱩᱨᱩᱜ ᱠᱟᱱᱟ᱾ ᱛᱚ ᱫᱚᱦᱲᱟ ᱱᱚᱜᱼᱚᱭ ᱢᱟᱹᱡᱷᱤ ᱦᱚᱯᱚᱱᱟᱜ ᱠᱟᱛᱷᱟ ᱱᱩᱭ ᱵᱚᱱ ᱟᱸᱡᱚᱢ ᱠᱮᱜᱼᱟ᱾ ᱱᱩᱭ ᱱᱚᱣᱟ ᱠᱟᱛᱷᱟᱭ ᱞᱟᱹᱭᱮᱜᱼᱟ ᱡᱮ ᱵᱟᱝᱢᱟ ᱠᱚᱭᱮᱠ ᱥᱮᱨᱢᱟ ᱦᱟᱹᱵᱤᱡ ᱵᱷᱮᱡᱟ ᱯᱟᱸᱪᱟᱭ ᱮᱢ ᱟᱠᱟᱱᱟ᱾ ᱢᱮᱱ ᱫᱚ ᱪᱮᱫ ᱮ ᱢᱮᱱ ᱦᱚᱪᱚ ᱠᱮᱜᱼᱟ? ᱤᱱᱟᱹᱜ ᱠᱷᱚᱱ ᱜᱮ ᱟᱹᱠᱤᱱ ᱯᱟᱸᱪᱟ ᱠᱚ ᱮᱢᱚᱜ ᱫᱚᱠᱤᱱ ᱵᱚᱱᱫᱚ ᱟᱠᱟᱫᱼᱟ᱾ 5 ᱵᱚᱪᱷᱚᱨ ᱞᱟᱦᱟ ᱠᱷᱚᱱ? ᱦᱮᱸ᱾ ᱱᱚᱜᱼᱚᱭ ᱜᱤᱛᱟ ᱫᱤᱫᱤᱭ ᱢᱮᱱ ᱩᱛᱟᱹᱨ ᱠᱮᱜᱼᱟ, 5 ᱥᱮᱨᱢᱟ ᱢᱟᱲᱟᱝ ᱦᱟᱹᱵᱤᱡ ᱵᱷᱮᱡᱟ ᱯᱟᱸᱪᱟᱭ ᱮᱢ ᱟᱠᱟᱱᱟ᱾ ᱮᱸᱰᱮᱠᱷᱟᱱ ᱪᱮᱫ ᱵᱩᱡᱷᱟᱹᱜ ᱠᱟᱱᱟ? 5 ᱥᱮᱨᱢᱟ ᱦᱟᱹᱵᱤᱡ ᱵᱷᱮᱡᱟ ᱯᱟᱸᱪᱟᱭ ᱮᱢ ᱟᱠᱟᱱᱟ᱾ ᱮᱸᱰᱮᱠᱷᱟᱱ ᱪᱮᱫ ᱵᱩᱡᱷᱟᱹᱜ ᱠᱟᱱᱟ? ᱡᱮ 13 ᱵᱚᱪᱷᱚᱨ ᱱᱩᱭ ᱟᱥᱟᱢᱤ ᱵᱷᱮᱡᱟ ᱯᱟᱸᱪᱟᱭ ᱮᱢ ᱟᱠᱟᱱᱟ᱾ ᱛᱟᱦᱞᱮ ᱱᱤᱛ ᱵᱚᱨᱛᱚᱢᱟᱱ 5 ᱥᱮᱨᱢᱟ ᱵᱷᱮᱡᱟ ᱯᱟᱸᱪᱟ ᱵᱟᱭ ᱮᱢ ᱟᱠᱟᱱᱟ᱾ ᱟᱨ ᱢᱟᱹᱡᱷᱤ ᱦᱟᱲᱟᱢ ᱫᱚᱭ ᱞᱟᱹᱭ ᱦᱚᱪᱚ ᱠᱮᱜᱼᱟ ᱡᱮ ᱠᱤᱪᱷᱩ ᱫᱤᱱ ᱵᱷᱮᱡᱟ ᱯᱟᱸᱪᱟᱭ ᱮᱢ ᱮᱱᱟ᱾ ᱢᱮᱱᱛᱮ ᱚᱱᱟ ᱦᱤᱥᱟᱹᱵ ᱛᱤᱧ ᱢᱮᱱᱟ ᱡᱮ ᱠᱤᱪᱷᱩ ᱫᱤᱱ ᱢᱚᱛᱞᱚᱵ 5 ᱵᱚᱪᱷᱚᱨ ᱵᱷᱮᱡᱟ ᱯᱟᱸᱪᱟᱭ ᱮᱢ ᱟᱠᱟᱱᱟ, ᱟᱨ ᱱᱤᱛ ᱦᱟᱹᱵᱤᱡ 18 ᱵᱚᱪᱷᱚᱨ ᱦᱩᱭᱩᱜ ᱠᱟᱱᱟᱭ, ᱮᱸᱰᱮᱠᱷᱟᱱ 13 ᱵᱚᱪᱷᱚᱨ ᱵᱷᱮᱡᱟ ᱯᱟᱸᱪᱟ ᱵᱟᱭ ᱮᱢ ᱟᱠᱟᱱᱟ᱾ ᱛᱚ ᱱᱚᱰᱮ ᱟᱵᱚ ᱫᱤᱥᱚᱢ ᱦᱚᱲ ᱱᱚᱣᱟ ᱵᱚᱱ ᱥᱯᱚᱥᱴᱚᱜ ᱠᱟᱱᱟ, ᱱᱚᱰᱮ ᱯᱩᱨᱟᱹ ᱯᱞᱮᱱᱤᱝ ᱪᱟᱞᱟᱜ ᱠᱟᱱᱟ, ᱢᱟᱥᱴᱟᱨ ᱢᱟᱭᱤᱱᱰ ᱱᱚᱰᱮ ᱥᱮᱴᱟᱯ ᱟᱠᱟᱱᱟ᱾ ᱱᱚᱰᱮ ᱯᱩᱨᱟᱹ ᱢᱤᱫᱴᱮᱡ ᱯᱞᱟᱱᱤᱝ ᱪᱟᱞᱟᱜ ᱠᱟᱱᱟ, ᱡᱟᱦᱟᱸ ᱯᱞᱟᱱᱤᱝ ᱫᱚ ᱟᱵᱚ ᱵᱩᱡᱷᱟᱹᱣ ᱫᱟᱲᱮᱭᱟᱜ ᱠᱟᱱᱟ ᱵᱚᱱ ᱡᱮ ᱱᱚᱣᱟ ᱫᱚ ᱜᱤᱛᱟ ᱫᱤᱫᱤᱭᱟᱜ ᱯᱞᱮᱱᱤᱝ ᱠᱟᱱᱟ᱾ ᱟᱨ ᱯᱞᱮᱱᱤᱝ ᱠᱟᱨᱚᱱ ᱛᱮ ᱱᱚᱝᱠᱟᱱᱟᱜ ᱠᱟᱛᱷᱟ ᱵᱷᱩᱞ ᱵᱷᱟᱞ ᱱᱩᱠᱩ ᱢᱟᱹᱡᱷᱤ ᱵᱟᱵᱟ ᱥᱟᱞᱟᱜ ᱛᱮ ᱢᱟᱹᱡᱷᱤ ᱦᱚᱯᱚᱱ ᱵᱷᱩᱞ ᱵᱷᱟᱞ ᱵᱚᱭᱟᱱ ᱵᱟᱡᱤ ᱠᱚ ᱮᱢᱮᱜᱼᱟ᱾ ᱱᱚᱣᱟ ᱛᱮ ᱥᱯᱚᱥᱴᱚᱜ ᱠᱟᱱᱟ ᱡᱮ ᱱᱚᱰᱮ ᱫᱚ ᱚᱠᱟ ᱨᱮ ᱵᱟᱝ ᱚᱠᱟ ᱱᱩᱭ ᱜᱤᱛᱟ ᱫᱤᱫᱤ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱴᱚᱠᱠᱚᱨ ᱮᱢ ᱨᱮᱱᱟᱜ ᱠᱩᱨᱩᱢᱩᱴᱩ ᱠᱟᱱᱟᱭ᱾ ᱢᱮᱱᱠᱷᱟᱱ ᱟᱵᱚ ᱢᱟᱲᱟᱝ ᱵᱷᱤᱰᱤᱭᱳ ᱨᱮᱵᱚᱱ ᱞᱟᱹᱭ ᱠᱟᱫ ᱜᱮᱭᱟ ᱡᱮ ᱜᱤᱛᱟ ᱫᱤᱫᱤ ᱫᱚ ᱢᱤᱫᱴᱟᱝ ᱨᱟᱡᱽᱱᱳᱭᱛᱤᱠ ᱯᱞᱟᱴᱯᱷᱚᱨᱢ ᱨᱮᱱ ᱦᱚᱲ ᱠᱟᱱᱟᱭ᱾ ᱱᱤᱛ ᱡᱟᱦᱟᱸ ᱞᱮᱠᱟ ᱟᱭᱟᱜ ᱱᱚᱱ ᱯᱚᱞᱤᱴᱤᱠᱮᱞ ᱧᱩᱢ ᱠᱟᱛᱮᱫ, ᱥᱳᱥᱟᱞ ᱣᱟᱨᱠᱟᱨ ᱧᱩᱢ ᱠᱟᱛᱮᱫ ᱥᱚᱢᱟᱡᱽ ᱨᱮᱱ ᱦᱚᱲ ᱠᱚ ᱟᱡ ᱪᱮᱛᱟᱱ ᱢᱤᱫᱴᱤᱡ ᱟᱠᱨᱤᱥᱴᱚ, ᱟᱡ ᱪᱮᱛᱟᱱ ᱢᱤᱫᱴᱟᱝ ᱫᱩᱞᱟᱹᱲ ᱥᱟᱨᱥᱟᱣ ᱜᱮ ᱱᱚᱣᱟ ᱫᱚ ᱢᱤᱫᱴᱤᱡ ᱠᱩᱨᱩᱢᱩᱴᱩ ᱠᱟᱱ ᱛᱟᱭᱟ᱾ ତେଣୁ ଜୁଡିସିଆଲ ମାଧ୍ୟମରେ ହିଁ ଆଦିବାସୀ ଲୋକ ବି ଯାଉଛନ୍ତି କିମ୍ବା ଜେନେରାଲ। ᱱᱚᱜᱼᱚ ᱱᱟ ᱟᱵᱚ ᱡᱟᱦᱟᱸ ᱵᱚᱱ ᱧᱮᱞ ᱠᱮᱜᱼᱟ ᱡᱮ ᱱᱚᱣᱟ ᱨᱮ ᱡᱟᱦᱟᱸ ᱞᱟᱹᱭ ᱠᱮᱜᱼᱟ ᱡᱮ ᱠᱤᱪᱷᱩ ᱦᱚᱲ ᱠᱚ ᱞᱟᱹᱭᱮᱜᱼᱟ ᱡᱮ ᱟᱹᱫᱤᱵᱟᱹᱥᱤ ᱫᱚ ᱱᱚᱱ ᱡᱩᱰᱤᱥᱤᱭᱟᱞ, ᱞᱮᱠᱤᱱ ᱱᱚᱣᱟ ᱨᱮ ᱱᱩᱭ ᱜᱤᱛᱟ ᱫᱤᱫᱤ ᱫᱚ ᱵᱟᱭ ᱢᱟᱱᱟᱣ ᱟᱠᱟᱱᱟ ᱟᱹᱫᱤᱵᱟᱹᱥᱤ ᱫᱚ ᱱᱚᱱ ᱡᱩᱰᱤᱥᱤᱭᱟᱞ, ᱵᱟᱭ ᱢᱟᱱᱟᱣ ᱟᱠᱟᱱᱟ᱾ ᱛᱚ ᱚᱱᱠᱟᱛᱮ ᱡᱟᱦᱟᱸ ᱩᱲᱤᱥᱥᱟ ᱯᱚᱱᱚᱛ ᱨᱮᱦᱚᱸ ᱡᱟᱦᱟᱸ ᱢᱤᱫ ᱱᱟᱵᱟᱞᱤᱠᱟ 4.5 ᱵᱚᱪᱷᱚᱨ ᱩᱢᱮᱨᱟᱱ ᱛᱤᱨᱞᱟᱹ ᱪᱮᱛᱟᱱ ᱨᱮᱯ ᱦᱩᱭ ᱞᱮᱱᱟ, ᱩᱱ ᱪᱮᱛᱟᱱ ᱦᱚᱸ ᱱᱩᱭ ᱱᱮᱭᱟᱭ ᱧᱟᱢ ᱞᱟᱹᱜᱤᱫ ᱮ ᱠᱩᱨᱩᱢᱩᱴᱩ ᱟᱠᱟᱫᱼᱟ᱾ ᱢᱮᱱᱠᱷᱟᱱ ᱚᱱᱟᱨᱮ ᱡᱟᱦᱟᱸ ᱢᱟᱹᱡᱷᱤ ᱯᱟᱨᱜᱟᱱᱟ, ᱩᱱᱠᱩ ᱦᱚᱸ ᱱᱚᱣᱟ ᱨᱩᱲᱤ ᱯᱨᱚᱛᱷᱟ ᱨᱮᱱᱟᱜ ᱠᱟᱨᱚᱱ, ᱨᱩᱲᱤ ᱯᱨᱚᱛᱷᱟ ᱤᱫᱤ ᱠᱟᱛᱮ ᱱᱩᱭᱮ ᱵᱤᱨᱳᱫᱷ ᱟᱠᱟᱫ ᱠᱚᱣᱟ᱾ ସେତେବେଳେ ତାହେଲେ ଆମର ମାଝୀ ପାରଗାନା କ'ଣ ବିଚାର କରୁଛନ୍ ଗୋ? ᱟᱨ ᱛᱤᱦᱤᱧ ᱫᱚ ᱫᱚᱨᱠᱩᱴᱤᱭᱟ ᱟᱛᱳ ᱨᱮ ᱛᱤᱦᱤᱧ ᱨᱩᱲᱤ ᱯᱨᱚᱛᱷᱟ ᱜᱮ ᱛᱤᱦᱤᱧ ᱮ ᱥᱟᱯᱳᱨᱴᱚᱜ ᱠᱟᱱᱟ᱾ ᱱᱤᱭᱟᱹᱛᱮ ᱟᱵᱚ ᱫᱤᱥᱚᱢ ᱦᱚᱲ ᱪᱮᱫ ᱵᱚ ᱵᱩᱡᱷᱟᱹᱣᱟ? ᱤᱧ ᱫᱚ ᱱᱚᱣᱟᱧ ᱢᱚᱱᱮᱭᱮᱫᱼᱟ ᱡᱮ ᱱᱩᱭ ᱡᱚᱠᱷᱚᱡ ᱜᱮ ᱩᱱᱤ 4.5 ᱵᱚᱪᱷᱚᱨ ᱩᱢᱮᱨᱟᱱ ᱜᱤᱫᱽᱨᱟᱹ ᱪᱮᱛᱟᱱ ᱨᱮᱯ ᱦᱩᱭᱱᱟ, ᱩᱱ ᱡᱟᱦᱟᱸᱭ ᱢᱟᱹᱡᱷᱤ ᱯᱟᱨᱜᱟᱱᱟ ᱢᱚᱦᱚᱞ ᱠᱚ ᱱᱚᱱ ᱡᱩᱰᱤᱥᱤᱭᱟᱞ ᱡᱟᱦᱟᱸ ᱟᱭᱟᱜ ᱠᱟᱛᱷᱟ ᱞᱮᱠᱟᱛᱮ ᱟᱵᱚ ᱫᱚ ᱨᱩᱲᱤ ᱯᱨᱚᱛᱷᱟ ᱢᱮᱱᱟᱜ ᱛᱟᱵᱚᱱᱟ, ᱚᱱᱟ ᱫᱷᱟᱨᱟᱛᱮ ᱱᱚᱜᱼᱚᱭ ᱟᱵᱚ ᱵᱷᱤᱰᱤᱭᱳ ଯେ ଆମେ ବିଲ ଦବୁ, ଆମ ବିଲ ଚାଷ କର, ଆଉ ସେ ଛୁଆର ଆମେ ଭରଣ ପୋଷଣ ବୁଝିବା। ଏଇଟା କି ନ୍ୟାୟ? ଏଇଟା କି ନ୍ୟାୟ? ଏଇଟା କ'ଣ ସତରେ ନ୍ୟାୟ? ᱡᱮ ᱞᱟᱹᱭ ᱠᱮᱜᱼᱟᱭ ᱡᱮ ᱟᱹᱛᱩ ᱚᱲᱟᱜ ᱨᱮ ᱩᱱᱠᱩ ᱵᱤᱪᱟᱹᱨ ᱫᱩᱲᱩᱵ ᱠᱟᱛᱮᱫ ᱡᱮ ᱩᱱᱤᱭᱟᱜ ᱠᱤᱪᱷᱩ ᱠᱷᱚᱛᱤᱯᱩᱨᱚᱱ ᱮᱢ ᱞᱮᱠᱷᱟᱱ ᱜᱮ ᱠᱤ ᱚᱱᱟ ᱱᱮᱭᱟᱭ ᱦᱩᱭᱱᱟ? ᱚᱱᱟ ᱞᱮᱠᱟᱛᱮ ᱱᱩᱭ ᱢᱟᱹᱡᱷᱤ ᱯᱟᱨᱜᱟᱱᱟ ᱢᱚᱦᱚᱞ ᱨᱩᱲᱤ ᱯᱨᱚᱛᱷᱟ ᱤᱫᱤ ᱠᱟᱛᱮ ᱟᱹᱰᱤ ᱛᱮᱫ ᱮ ᱵᱤᱨᱳᱫᱷ ᱠᱮᱫ ᱠᱚᱣᱟ᱾ ᱱᱚᱣᱟ ᱥᱯᱚᱥᱴᱚ ᱱᱚᱜᱼᱚᱭ ᱮ ᱞᱟᱹᱭ ᱠᱮᱜᱼᱟ᱾ କେସ୍ର ଜୁଡିସିଆଲ ବା ନନ୍ ଜୁଡିସିଆଲ ସେମିତି କିଛି ନାହିଁ। ଆମେ ବି ଜୁଡିସିଆଲ, ଭାରତୀୟ ବାସୀ ମାନେ ସମସ୍ତେ ଆମେ ଜୁଡିସିଆଲରେ ଡିପେଣ୍ଡେଡ କରୁ। ᱡᱮ ᱵᱷᱟᱨᱚᱛ ᱨᱮᱱ ᱡᱟᱦᱟᱸ ᱜᱮ ᱡᱟᱹᱛᱤ ᱢᱮᱱᱟᱜ ᱢᱮ, ᱡᱚᱛᱚ ᱜᱮ ᱟᱢ ᱡᱩᱰᱤᱥᱤᱭᱟᱞ ᱦᱚᱲ ᱠᱟᱱᱟᱢ᱾ ᱡᱩᱰᱤᱥᱤᱭᱟᱞ ᱵᱟᱦᱨᱮ ᱫᱚ ᱪᱤᱞᱤ ᱦᱚᱸ ᱵᱟᱝ ᱠᱟᱱᱟᱢ᱾ ᱢᱮᱱᱠᱷᱟᱱ ᱫᱚᱨᱠᱩᱴᱤᱭᱟᱹ ᱟᱹᱛᱩ ᱨᱮᱫᱚ ᱟᱨᱦᱚᱸ ᱩᱞᱴᱟᱹᱭ ᱜᱟᱦᱟᱣ ᱠᱟᱱᱟ ᱱᱩᱭ ᱜᱤᱛᱟ ᱫᱤᱫᱤ᱾ ᱛᱚ ᱱᱚᱣᱟᱛᱮ ᱵᱩᱡᱷᱟᱹᱜ ᱠᱟᱱᱟ ᱡᱮ ᱢᱟᱹᱡᱷᱤ ᱯᱟᱨᱜᱟᱱᱟ ᱢᱚᱦᱚᱞ ᱨᱩᱲᱤ ᱯᱨᱚᱛᱷᱟ ᱤᱫᱤ ᱠᱟᱛᱮ ᱱᱩᱭᱮ ᱵᱤᱨᱳᱫᱷ ᱠᱮᱫ ᱠᱚᱣᱟᱭ᱾ ᱢᱮᱱᱠᱷᱟᱱ ᱱᱚᱰᱮ ᱟᱭᱟᱜ ᱢᱤᱫᱴᱮᱡ ᱵᱤᱪᱟᱹᱨ ᱦᱚᱸᱭ ᱧᱟᱢ ᱠᱮᱜᱼᱟ ᱡᱮ ᱵᱟᱝᱢᱟ ᱢᱟᱹᱡᱷᱤ ᱯᱟᱨᱜᱟᱱᱟ ᱢᱚᱦᱚᱞ ᱨᱮᱜᱮ ᱛᱚ ᱥᱟᱸᱜᱮ ᱦᱚᱲ ᱢᱟ ᱢᱮᱱᱟᱜ ᱠᱚ, ᱱᱚᱱ ᱯᱚᱞᱤᱴᱤᱠᱟᱞ ᱧᱩᱛᱩᱢ ᱠᱟᱛᱮ ᱢᱟ ᱥᱟᱸᱜᱮ ᱦᱚᱲ ᱢᱮᱱᱟᱜ ᱠᱚᱣᱟ᱾ ᱢᱮᱱᱠᱷᱟᱱ ᱱᱩᱠᱩ ᱢᱟᱹᱡᱷᱤ ᱯᱟᱨᱜᱟᱱᱟ ᱢᱚᱦᱚᱞ ᱡᱩᱫᱤᱢ ᱵᱤᱨᱳᱫᱷ ᱠᱚᱣᱟ, ᱮᱸᱰᱮᱠᱷᱟᱱ ᱱᱤᱡᱮᱨᱟᱜ ᱠᱨᱮᱰᱤᱴ ᱵᱟᱝ ᱦᱟᱨᱟᱜᱼᱟ, ᱠᱨᱮᱰᱤᱴ ᱵᱟᱝ ᱧᱟᱢᱚᱜᱼᱟ, ᱡᱚᱱᱚ ᱟᱠᱨᱤᱥᱴᱚ ᱵᱟᱝ ᱧᱟᱢᱚᱜᱼᱟ, ᱡᱚᱛᱚ ᱠᱚ ᱪᱷᱤ ᱛᱷᱩᱣᱟᱢᱟ᱾ ᱟᱨ ᱚᱱᱟ ᱠᱟᱨᱚᱱ ᱛᱮ ᱛᱤᱦᱤᱧ ᱱᱚᱣᱟ ᱫᱚᱨᱠᱩᱴᱤᱭᱟᱹ ᱟᱹᱛᱩ ᱨᱮ ᱱᱩᱭ ᱨᱩᱲᱤ ᱯᱨᱚᱛᱷᱟᱭ ᱥᱚᱢᱚᱨᱛᱷᱚᱱ ᱠᱮᱜᱼᱟ᱾ ᱠᱟᱨᱚᱱ ᱱᱚᱰᱮ ᱦᱚᱸ ᱡᱩᱫᱤ ᱨᱩᱲᱤ ᱯᱨᱚᱛᱷᱟᱭ ᱵᱤᱨᱳᱫᱷᱟ, ᱮᱸᱰᱮᱠᱷᱟᱱ ᱯᱩᱨᱟᱹ ᱚᱱᱟ ᱟᱹᱛᱩ ᱨᱮ ᱥᱚᱯᱚᱨᱤᱵᱟᱨ ᱡᱟᱦᱟᱸᱭ ᱢᱮᱱᱟᱜ ᱠᱚ, ᱟᱡ ᱪᱮᱛᱟᱱ ᱮᱫᱽᱨᱮ, ᱦᱤᱨᱠᱷᱟᱹ, ᱟᱹᱲᱤᱥ ᱡᱟᱱᱟᱢᱚᱜᱼᱟ, ᱡᱟᱦᱟᱸᱛᱮ ᱟᱭᱟᱜ ᱵᱷᱳᱴ ᱵᱮᱝᱠ ᱦᱚᱸ ᱵᱟᱭ ᱵᱮᱱᱟᱣ ᱫᱟᱲᱮᱭᱟᱜᱼᱟ, ᱵᱷᱳᱴ ᱵᱮᱝᱠ ᱦᱚᱸ ᱨᱟᱹᱯᱩᱫᱚᱜ ᱛᱟᱭᱟ᱾ ᱱᱚᱣᱟ ᱫᱚ ᱯᱩᱨᱟᱹ ᱥᱯᱚᱥᱴᱚᱜ ᱠᱟᱱᱟ᱾ ᱛᱚ ᱟᱭᱟᱜ ᱠᱟᱛᱷᱟ ᱟᱡ ᱜᱮᱭ ᱞᱟᱹᱭ ᱠᱟᱱᱟ ᱡᱮ ᱵᱷᱟᱨᱚᱛ ᱨᱮᱱ ᱡᱟᱦᱟᱸᱭ ᱡᱟᱹᱛᱤ ᱜᱮ ᱢᱮᱱᱟᱜ ᱠᱚ, ᱨᱮᱯ, ᱠᱷᱩᱱ, ᱢᱟᱨᱰᱟᱨ ᱥᱮ ᱡᱟᱦᱟᱸ ᱞᱮᱠᱟᱱᱟᱜ ᱠᱨᱟᱭᱤᱢ ᱜᱮ ᱦᱩᱭ ᱦᱚᱪᱚᱣᱟᱱ, ᱚᱱᱟ ᱫᱚ ᱡᱩᱰᱤᱥᱤᱭᱟᱞ ᱛᱮᱜᱮ ᱪᱟᱞᱟᱜᱼᱟ᱾ ᱵᱷᱟᱨᱚᱛ ᱥᱚᱝᱵᱤᱫᱷᱟᱱ ᱡᱩᱰᱤᱥᱤᱭᱟᱞ ᱢᱟᱨᱯᱷᱚᱛ ᱨᱮᱜᱮ ᱪᱟᱞᱟᱜᱼᱟ᱾ ᱟᱨ ᱡᱩᱰᱤᱥᱤᱭᱟᱞ ᱵᱟᱦᱨᱮ ᱫᱚ ᱟᱵᱚ ᱟᱹᱫᱤᱵᱟᱹᱥᱤ ᱫᱚ ᱵᱟᱝ ᱠᱟᱱᱟ ᱵᱚᱱ᱾ ᱟᱵᱚ ᱟᱹᱫᱤᱵᱟᱹᱥᱤ ᱦᱚᱸ ᱡᱩᱰᱤᱥᱤᱭᱟᱞ ᱟᱣᱛᱟ ᱨᱮᱱ ᱠᱟᱱᱟ ᱵᱚᱱ, ᱪᱮᱫᱟᱜ ᱥᱮ ᱟᱵᱚ ᱦᱚᱸ ᱵᱷᱟᱨᱚᱛ ᱨᱮᱱ ᱠᱟᱱᱟ ᱵᱚᱱ᱾ ᱱᱚᱣᱟ ᱜᱮ ᱥᱯᱚᱥᱴᱚᱭᱮᱫᱼᱟ ᱛᱚ ᱡᱮ ᱵᱷᱟᱨᱚᱛ ᱨᱮᱱ ᱥᱟᱱᱟᱢ ᱡᱟᱹᱛᱤ ᱜᱮ ᱡᱩᱰᱤᱥᱤᱭᱟᱞ ᱠᱟᱱᱟ ᱠᱚ᱾ ᱛᱮᱦᱮᱧ ᱚᱱᱟ ᱨᱮᱱᱟᱜ ᱩᱱᱤ ᱛᱤᱨᱞᱟᱹ ᱱᱟᱦᱟᱪᱟᱨ ᱪᱮᱛᱟᱱ ᱨᱮ ᱫᱩᱠ ᱠᱟᱨᱚᱱ ᱛᱮ ᱱᱩᱱ ᱢᱟᱨᱟᱝ ᱠᱟᱛᱷᱟ, ᱱᱩᱱ ᱢᱟᱨᱟᱝ ᱥᱟᱹᱨᱤᱭᱟᱜ ᱠᱟᱛᱷᱟ, ᱥᱚᱝᱵᱤᱫᱷᱟᱱ ᱠᱟᱹᱱᱩᱱᱟᱜ ᱠᱟᱛᱷᱟᱭ ᱥᱟᱵ ᱨᱟᱠᱟᱵ ᱫᱟᱲᱮᱭᱟᱫᱟ᱾ ᱢᱮᱱᱠᱷᱟᱱ ᱛᱤᱦᱤᱧ ᱱᱚᱣᱟ ᱫᱚᱨᱜᱩᱴᱤᱭᱟᱹ ᱟᱹᱛᱩ ᱨᱮ ᱱᱚᱣᱟ ᱥᱟᱹᱨᱤᱭᱟᱜ ᱵᱟᱥᱛᱚᱵᱟᱜ ᱵᱮᱥᱟᱜ ᱠᱟᱛᱷᱟ ᱵᱟᱝ ᱥᱟᱵ ᱠᱟᱛᱮ ᱵᱟᱹᱲᱤᱡᱟᱜ ᱮ ᱥᱟᱵ ᱠᱮᱜᱼᱟᱭ᱾ ᱱᱚᱣᱟ ᱛᱮᱜᱮ ᱛᱚ ᱟᱵᱚᱣᱟᱜ ᱥᱯᱚᱥᱴᱚᱜ ᱠᱟᱱᱟ ᱡᱮ ᱛᱤᱦᱤᱧ ᱫᱚ ᱵᱷᱳᱴ ᱨᱮᱱᱟᱜ ᱞᱟᱞᱚᱪ ᱛᱮ, ᱵᱷᱳᱴ ᱵᱮᱝᱠ ᱵᱮᱱᱟᱣ ᱛᱮ, ᱟᱭᱟᱜ ᱡᱚᱱᱚ ᱟᱠᱨᱤᱥᱴᱚ ᱠᱟᱨᱚᱱ ᱛᱮ ᱱᱩᱭ ᱱᱚᱣᱟ ᱨᱩᱲᱤ ᱯᱨᱚᱛᱷᱟ, ᱱᱚᱣᱟ ᱜᱩᱱᱰᱟᱜᱟᱨᱫᱤ ᱠᱟᱹᱢᱤ ᱦᱚᱨᱟᱭ ᱥᱚᱢᱚᱨᱛᱷᱚᱱᱟᱜ ᱠᱟᱱᱟ᱾ ᱛᱚ ᱱᱤᱭᱟᱹ ᱜᱮ ᱟᱵᱚ ᱯᱩᱥᱴᱟᱹᱜ ᱢᱟ ᱡᱮ ᱱᱩᱭ ᱜᱤᱛᱟ ᱫᱤᱫᱤ ᱜᱮ ᱫᱚᱨᱠᱩᱴᱤᱭᱟᱹ ᱟᱹᱛᱩ ᱨᱮ ᱡᱟᱦᱟᱸ ᱥᱮᱸᱜᱮᱞ ᱮ ᱡᱩᱞ ᱦᱚᱪᱚ ᱟᱠᱟᱫᱟᱭ, ᱱᱩᱭ ᱫᱚ ᱜᱤᱛᱟ ᱫᱤᱫᱤ ᱠᱟᱱᱟᱭ᱾ ᱱᱩᱭᱟᱜ ᱩᱥᱠᱟᱹᱱᱤ ᱛᱮᱜᱮ ᱱᱚᱝᱠᱟᱱᱟᱜ ᱵᱮᱵᱟᱹᱲᱤᱡ ᱜᱷᱚᱴᱚᱱᱟ ᱜᱷᱚᱴᱟᱜ ᱠᱟᱱᱟ, ᱵᱟᱝᱠᱷᱟᱱ ᱫᱚ ᱱᱚᱝᱠᱟᱱᱟᱜ ᱜᱷᱚᱴᱚᱱᱟ ᱵᱟᱭ ᱜᱷᱚᱴᱟᱣ ᱠᱚᱜᱼᱟ᱾ ᱟᱞᱮ ᱢᱟ ᱱᱤᱛᱚᱜ ᱢᱟ ᱚᱱᱟ ᱠᱚ ᱪᱮᱫ ᱦᱚᱸ ᱵᱚᱸᱜᱟ ᱵᱩᱨᱩ ᱦᱚᱸ ᱵᱟᱞᱮ ᱫᱟᱲᱮᱭᱟᱜᱼᱟ, ᱟᱞᱮ ᱚᱥᱩᱵᱤᱫᱷᱟ ᱨᱮ ᱢᱮᱱᱟᱜ ᱞᱮᱭᱟ᱾ ᱚᱱᱟ ᱟᱹᱛᱩ ᱨᱮᱱᱟᱜ ᱡᱟᱦᱟᱸ ᱯᱚᱨᱚᱵᱽ ᱯᱩᱱᱟᱹᱭ ᱢᱮᱱᱟᱜᱼᱟ, ᱱᱩᱠᱩ ᱱᱚᱣᱟ ᱯᱟᱨᱚᱢ ᱨᱮᱱᱟᱜ ᱟᱹᱰᱤ ᱥᱚᱢᱚᱥᱥᱟ ᱠᱟᱱᱟ ᱠᱚ, ᱡᱟᱦᱟᱸ ᱫᱚ ᱚᱱᱟ ᱟᱹᱛᱩ ᱠᱚ ᱞᱟᱹᱭᱮᱜᱼᱟ ᱪᱷᱩᱭᱛᱟᱹᱣ ᱠᱟᱱᱟ, ᱪᱷᱩᱛ ᱟᱠᱟᱱᱟ᱾ ᱛᱚ ᱮᱸᱰᱮᱠᱷᱟᱱ ᱮᱸᱫᱟ ᱵᱷᱟᱹᱭ, ᱟᱯᱮ ᱫᱚ ᱩᱱᱟᱹᱜ ᱜᱮ ᱡᱩᱫᱤ ᱚᱱᱟ ᱨᱮᱱᱟᱜ ᱵᱚᱛᱚᱨ ᱛᱟᱯᱮ, ᱟᱯᱮᱭᱟᱜ ᱟᱹᱛᱩ ᱫᱤᱥᱚᱢ ᱪᱷᱩᱛ ᱟᱠᱟᱱᱟ, ᱮᱸᱰᱮᱠᱷᱟᱱ ᱪᱮᱫᱟᱜ ᱢᱚᱲᱟ ᱫᱚᱯᱮ ᱟᱠᱚᱴ ᱠᱮᱫᱮ 30 ᱜᱷᱚᱱᱴᱟ? ᱪᱮᱫᱟᱜ ᱛᱮᱞ ᱱᱟᱦᱟᱱ ᱫᱚ ᱵᱟᱯᱮ ᱯᱟᱨᱚᱢ ᱦᱚᱪᱚᱣᱟᱭ ᱠᱟᱱᱟ? ᱩᱱᱤ ᱛᱚ ᱟᱯᱮ ᱵᱟᱭ ᱱᱮᱦᱚᱨᱟᱫ ᱯᱮᱭᱟ, ᱵᱟᱭ ᱡᱚᱦᱟᱨ ᱟᱯᱮ ᱠᱟᱱᱟ᱾ ᱟᱯᱮ ᱡᱚᱠᱷᱚᱡ ᱱᱮᱦᱚᱨ ᱟᱨ ᱡᱚᱦᱟᱨ ᱟᱯᱮᱭᱟᱭ, ᱩᱱ ᱦᱤᱞᱳᱜ ᱟᱯᱮ ᱯᱮ ᱢᱮᱱ ᱫᱟᱲᱮᱭᱟᱜᱼᱟ ᱡᱮ ᱟᱞᱮ ᱫᱚ ᱢᱟᱲᱟᱝ ᱱᱤᱭᱟᱹ ᱠᱟᱨᱚᱱ ᱛᱮᱞᱮ ᱰᱟᱸᱰᱚᱢ ᱟᱠᱟᱫ ᱢᱮᱭᱟ ᱵᱷᱟᱹᱭ, ᱱᱚᱣᱟ ᱰᱟᱸᱰᱚᱢ ᱴᱟᱠᱟ ᱵᱟᱢ ᱮᱢᱟ ᱠᱟᱱᱟ, ᱮᱸᱰᱮᱠᱷᱟᱱ ᱟᱞᱮ ᱫᱚ ᱵᱟᱞᱮ ᱥᱩᱨ ᱫᱟᱲᱮᱭᱟᱜᱼᱟ, ᱵᱟᱞᱮ ᱥᱩᱨᱩᱜᱼᱟ᱾ ᱚᱱᱟ ᱫᱚᱯᱮ ᱢᱮᱱ ᱫᱟᱲᱮᱭᱟᱜᱼᱟ ᱟᱯᱮᱭᱟᱜ ᱯᱟᱨᱥᱚᱱᱟᱞ ᱵᱮᱯᱟᱨ᱾ ᱢᱮᱱᱠᱷᱟᱱ ᱩᱱᱤ ᱥᱚᱢᱟᱡᱽ ᱵᱟᱦᱨᱮ ᱟᱠᱟᱫᱮᱭᱟᱯᱮ, ᱵᱟᱨᱚᱱ ᱨᱮᱯᱮ ᱫᱚᱦᱚ ᱟᱠᱟᱫᱮᱭᱟ, ᱮᱱᱛᱮ ᱨᱮᱦᱚᱸ ᱟᱯᱮᱭᱟᱜ ᱡᱚᱞᱟᱜ ᱠᱟᱱᱟ᱾ ᱛᱚ ᱮᱸᱰᱮᱠᱷᱟᱱ ᱟᱯᱮᱭᱟᱜ ᱟᱠᱚᱴ ᱨᱮᱱᱟᱜ ᱫᱚ ᱪᱮᱫ ᱠᱟᱱᱟ? ᱜᱤᱛᱟ ᱫᱤᱫᱤ, ᱟᱢ ᱜᱮ ᱞᱟᱹᱭ ᱢᱮ, ᱛᱮᱦᱮᱧ ᱱᱚᱣᱟ ᱟᱹᱛᱩ ᱠᱷᱚᱱᱟᱜ ᱠᱚ ᱵᱟᱨᱚᱱ ᱟᱠᱟᱫᱮᱭᱟ ᱟᱨ ᱱᱩᱠᱩ ᱠᱚ ᱪᱷᱩᱭᱛᱟᱹᱜ ᱠᱟᱱᱟ᱾ ᱚᱠᱟ ᱞᱮᱠᱟ ᱨᱮᱠᱚ ᱪᱷᱩᱭᱛᱟᱹᱜ ᱠᱟᱱᱟ? ᱩᱱᱟᱹᱜ ᱠᱚ ᱪᱷᱩᱭᱛᱟᱹ ᱞᱮᱱᱠᱷᱟᱱ ᱪᱮᱫᱟᱜ ᱵᱟᱨᱚᱱ ᱨᱮᱠᱚ ᱫᱚᱦᱚᱭᱮᱭᱟ? ᱪᱮᱫᱟᱜ ᱦᱚᱲᱟᱜ 30 ᱜᱷᱚᱱᱴᱟ ᱠᱚ ᱚᱴᱚᱠᱮᱭᱟ? ᱪᱮᱫᱟᱜ ᱱᱩᱭᱟᱜ ᱛᱮᱞ ᱱᱟᱦᱟᱱ ᱵᱟᱠᱚ ᱦᱩᱭ ᱦᱚᱪᱚᱣᱟᱜᱼᱟ? ᱱᱚᱣᱟ ᱨᱮᱱᱟᱜ ᱟᱢ ᱡᱚᱵᱟᱵ ᱮᱢ ᱢᱮ᱾ ᱱᱩᱭ ᱟᱹᱛᱩ ᱦᱚᱲ ᱠᱤ ᱢᱮᱛᱟᱫ ᱠᱚᱣᱟ ᱡᱮ ᱫᱮᱞᱟᱝ ᱤᱧ ᱯᱟᱨᱚᱢᱤᱧ ᱯᱮ? ᱛᱚ ᱵᱟᱭ ᱢᱮᱱ ᱠᱟᱱ ᱠᱷᱟᱱ ᱟᱢ ᱡᱩᱞᱟᱜ ᱠᱟᱱᱟᱢ ᱪᱮᱫᱟᱜ? ᱟᱨᱮ ᱵᱷᱟᱭ, ᱟᱭᱟᱜ ᱵᱮᱠᱛᱤᱜᱚᱛᱚ ᱵᱮᱯᱟᱨ, ᱟᱭᱟᱜ ᱯᱚᱨᱤᱵᱟᱨ ᱨᱮᱱᱟᱜ ᱚᱠᱚᱭ ᱟᱛᱮᱫ ᱮ ᱯᱟᱨᱚᱢᱟᱭ ᱵᱟᱭ ᱯᱟᱨᱚᱢᱟ, ᱚᱱᱟ ᱞᱟᱹᱜᱤᱫ ᱟᱢᱟᱜ ᱢᱟᱛᱷᱟ ᱜᱷᱟᱢᱟᱣ ᱨᱮᱱᱟᱜ ᱫᱚ ᱪᱮᱫ ᱠᱟᱱᱟ? ᱛᱚ ᱢᱮᱱᱠᱷᱟᱱ ᱟᱢ ᱱᱚᱰᱮ ᱢᱟᱛᱷᱟᱢ ᱜᱷᱟᱢᱟᱜᱼᱟ, ᱢᱚᱛᱞᱚᱵ ᱠᱟᱹᱦᱤ ᱱᱟ ᱠᱟᱹᱦᱤ ᱟᱢ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱟᱜ ᱯᱩᱨᱟᱹ ᱪᱚᱠᱠᱚᱨ ᱥᱮ ᱵᱤᱨᱳᱫᱷ ᱨᱮ ᱢᱮᱱᱟᱜ ᱢᱮᱭᱟ᱾ ᱛᱮᱦᱮᱧ ᱚᱱᱟ ᱯᱷᱟᱭᱫᱟ ᱞᱩᱴᱟᱹᱣ ᱠᱟᱛᱮᱫ ᱜᱮ ᱛᱮᱦᱮᱧ ᱢᱤᱫ ᱯᱚᱠᱠᱷᱚ ᱨᱩᱲᱤ ᱯᱨᱚᱛᱷᱟᱢ ᱵᱤᱨᱳᱫᱷ ᱠᱮᱜᱼᱟ ᱟᱨ ᱢᱤᱫ ᱯᱚᱠᱠᱷᱚ ᱨᱩᱲᱤ ᱯᱨᱚᱛᱷᱟ ᱥᱚᱢᱚᱨᱛᱷᱚᱱ ᱠᱟᱛᱮᱫ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱟᱜ ᱢᱤᱫᱴᱮᱡ ᱫᱟᱝᱜᱟᱢ ᱥᱩᱨᱩᱭᱮᱜᱼᱟ, ᱫᱟᱝᱜᱟᱢ ᱮᱛᱚᱦᱚᱵ᱾ ᱦᱩᱸᱥᱤᱭᱟᱹᱨᱚᱜ ᱢᱮ, ᱚᱠᱛᱚ ᱛᱟᱦᱮᱸ ᱨᱮ ᱥᱩᱫᱷᱟᱹᱨᱚᱜ ᱢᱮ᱾ ᱟᱢ ᱦᱚᱸ ᱢᱤᱫᱴᱤᱡ ᱢᱚᱦᱤᱞᱟ ᱠᱟᱱᱟᱢ, ᱢᱚᱦᱤᱞᱟ ᱪᱮᱛᱟᱱ ᱱᱚᱝᱠᱟᱱᱟᱜ ᱰᱟᱹᱱ ᱧᱩᱛᱩᱢ ᱛᱮ ᱯᱨᱚᱛᱟᱲᱚᱱ ᱦᱩᱭᱩᱜ ᱠᱟᱱᱟ, ᱰᱟᱹᱱ ᱧᱩᱛᱩᱢ ᱛᱮ ᱟᱹᱛᱩ ᱠᱷᱚᱱᱟᱜ ᱠᱚ ᱵᱟᱨᱚᱱ ᱨᱮᱠᱚ ᱛᱟᱦᱮᱱ ᱠᱟᱱᱟ᱾ ᱯᱟᱞᱮᱱ ᱟᱢ ᱦᱚᱸ ᱱᱚᱝᱠᱟᱱᱟᱜ ᱚᱵᱚᱥᱛᱷᱟ ᱨᱮᱢ ᱛᱟᱦᱮᱱᱟ᱾ ᱩᱱ ᱟᱞᱚᱢ ᱯᱟᱸᱡᱟᱭᱟ ᱡᱩᱰᱤᱥᱤᱭᱟᱞ᱾ ᱛᱚ ᱱᱩᱭ ᱜᱤᱛᱟ ᱫᱤᱫᱤ ᱟᱭᱟᱜ ᱴᱷᱤᱠᱟᱹᱱ ᱜᱮ ᱵᱟᱹᱱᱩᱜ ᱛᱟᱭᱟ᱾ ᱡᱟᱦᱟᱸ ᱫᱚᱭ ᱞᱟᱹᱭ ᱠᱮᱜᱼᱟ, ᱟᱵᱚ ᱫᱚ ᱨᱩᱲᱤ ᱯᱨᱚᱛᱷᱟ ᱨᱮᱱ ᱦᱚᱲ, ᱟᱵᱚ ᱱᱚᱱ ᱡᱩᱰᱤᱥᱤᱭᱟᱞ ᱨᱮᱱ ᱦᱚᱲ, ᱟᱨ ᱱᱚᱜᱼᱚᱭ ᱪᱮᱫ ᱞᱟᱹᱭ ᱦᱚᱪᱚᱭᱮᱫᱼᱟ? ᱮᱱᱠᱷᱟᱱ ᱱᱚᱣᱟ ᱫᱚ ᱦᱟᱸᱜ ᱚᱞ ᱞᱤᱠᱷᱤᱛ ᱟᱠᱟᱨ ᱨᱮ ᱯᱨᱚᱥᱟᱥᱚᱱᱤᱠ ᱠᱚᱵᱚᱱ ᱡᱟᱱᱟᱣ ᱟᱠᱟᱫ ᱠᱚᱣᱟ᱾ ᱡᱮ ᱛᱤᱥ ᱠᱚᱢᱯᱞᱮᱱ ᱯᱮ ᱮᱢᱮᱜᱼᱟ, ᱛᱚ ᱚᱠᱟᱨᱮ ᱠᱚᱢᱯᱞᱮᱱ ᱠᱚ ᱮᱢᱟ? ᱥᱮᱭ ᱯᱨᱚᱥᱟᱥᱚᱱ ᱵᱤᱵᱷᱟᱜᱽ ᱨᱮ ᱠᱚᱢᱯᱞᱮᱱ ᱮᱢ ᱥᱟᱱᱟᱭᱮᱫ ᱢᱮᱭᱟ? ᱟᱢᱟᱜ ᱨᱩᱲᱤ ᱯᱨᱚᱛᱷᱟ ᱫᱚ ᱪᱮᱫ ᱪᱤᱠᱟᱹᱜ ᱠᱟᱱᱟ? ᱟᱹᱛᱩ ᱦᱚᱲ ᱱᱮᱭᱟᱭ ᱰᱟᱹᱱ ᱧᱩᱛᱩᱢ ᱛᱮ ᱠᱮ ᱫᱩᱨᱱᱟᱢ ᱟᱠᱟᱫ ᱠᱚᱣᱟ, ᱵᱟᱲ ᱧᱩᱛᱩᱢ ᱛᱮ ᱫᱩᱨᱱᱟᱢ ᱟᱠᱟᱫ ᱠᱚᱣᱟ, ᱚᱱᱟᱛᱮ ᱟᱹᱛᱩ ᱦᱚᱲ ᱱᱮᱭᱟᱭ ᱠᱚ ᱧᱟᱢ ᱠᱟᱱᱟ᱾ ᱟᱫᱚ ᱱᱮᱭᱟᱭ ᱠᱚ ᱧᱟᱢ ᱠᱷᱟᱱ ᱚᱠᱟᱨᱮᱢ ᱠᱚᱢᱯᱞᱮᱱᱟ? ᱢᱟᱹᱡᱷᱤ ᱯᱟᱨᱜᱟᱱᱟ ᱴᱷᱮᱡ ᱠᱚᱢᱯᱞᱮᱱ ᱢᱟ, ᱨᱩᱲᱤ ᱯᱨᱚᱛᱷᱟ ᱛᱟᱢ᱾ ᱱᱩᱭ ᱜᱤᱛᱟ ᱫᱤᱫᱤᱭᱟᱜ ᱱᱚᱣᱟ ᱟᱵᱚ ᱵᱚ ᱵᱤᱪᱟᱹᱨ ᱢᱟ, ᱛᱤᱱᱟᱹᱜ ᱥᱟᱹᱦᱤᱭᱟ᱾ ᱞᱟᱹᱠᱛᱤ ᱯᱟᱲᱟᱣ ᱞᱮᱱᱠᱷᱟᱱ ᱱᱩᱭᱟᱜ ᱪᱮᱱᱮᱞ ᱨᱮ ᱵᱚᱞᱚ ᱠᱟᱛᱮ ᱦᱚᱸᱵᱚ ᱧᱮᱞ ᱢᱟ ᱱᱚᱣᱟ ᱵᱷᱤᱰᱤᱭᱳ, ᱡᱟ ᱛᱟᱭᱚᱢ ᱫᱟᱨᱟᱢ ᱚᱸᱰᱮᱱᱟᱜ ᱵᱷᱤᱰᱤᱭᱳᱭ ᱵᱮᱱᱟᱣ ᱟᱠᱟᱫᱼᱟ᱾ ᱢᱟᱹᱡᱷᱤ ᱦᱟᱲᱟᱢ ᱥᱟᱶᱛᱮ ᱩᱱᱠᱩ ᱢᱟᱹᱡᱷᱤ ᱦᱚᱯᱚᱱ ᱠᱚ ᱥᱟᱞᱟᱜ ᱡᱟᱦᱟᱸ ᱵᱮᱱᱟᱣ ᱟᱠᱟᱫᱼᱟ, ᱵᱚᱭᱟᱱ ᱵᱟᱡᱤ ᱦᱟᱛᱟᱣ ᱟᱠᱟᱫ ᱛᱟᱠᱚᱣᱟ, ᱚᱱᱟ ᱟᱵᱚ ᱵᱚ ᱛᱩᱞᱟᱹ ᱡᱚᱠᱷᱟᱭ ᱢᱟ᱾ ᱢᱮᱱᱠᱷᱟᱱ ᱢᱩᱪᱟᱹᱫ ᱨᱮ ᱟᱨᱦᱚᱸ ᱡᱟᱦᱟᱸ ᱠᱟᱛᱷᱟᱭ ᱞᱟᱹᱭ ᱠᱟᱜᱼᱟ᱾ ᱟᱪᱪᱷᱟ, ᱨᱩᱰᱤ ᱯᱨᱚᱛᱷᱟ ᱫᱚ ᱟᱵᱚ ᱫᱚ ᱵᱟᱯᱮ ᱵᱟᱲᱟᱭᱟ? ᱛᱤᱥ ᱠᱷᱚᱱ ᱢᱟᱹᱡᱷᱤ ᱯᱟᱨᱜᱟᱱᱟ ᱠᱚ ᱵᱮᱱᱟᱣ ᱟᱠᱟᱱᱟ, ᱩᱱ ᱦᱤᱞᱳᱜ ᱠᱷᱚᱱ ᱜᱮ ᱟᱵᱚᱣᱟᱜ ᱫᱚ ᱤᱢᱯᱞᱤᱢᱮᱱᱴ ᱟᱠᱟᱱᱟ᱾ ᱟᱵᱚᱣᱟᱜ ᱨᱩᱰᱤ ᱯᱨᱚᱛᱷᱟ ᱫᱚ ᱚᱱᱟ ᱫᱚ ᱤᱢᱯᱞᱤᱢᱮᱱᱴ ᱞᱟᱹᱜᱤᱫ ᱫᱚ ᱚᱱᱟ ᱪᱮᱛᱟᱱ ᱨᱮᱫᱚ ᱟᱨᱦᱚᱸ ᱚᱠᱚᱭ ᱵᱟᱹᱱᱩᱜ ᱮᱭᱟ᱾ ᱛᱟᱦᱞᱮ ᱱᱩᱭ ᱚᱠᱟ ᱞᱮᱠᱟᱱ ᱪᱟᱞᱮ ᱪᱟᱞᱟᱣ ᱮᱫᱟᱭ᱾ ᱟᱢᱟᱜ ᱨᱩᱲᱤ ᱯᱨᱚᱛᱷᱟ ᱟᱨ ᱡᱟᱦᱟᱸ ᱯᱨᱚᱛᱷᱟ ᱠᱟᱱ ᱛᱟᱢ, ᱟᱢᱟᱜ ᱚᱠᱟᱨᱮ ᱤᱢᱯᱞᱤᱢᱮᱱᱴ ᱟᱠᱟᱱᱟ? ᱛᱚ ᱟᱢᱟᱜ ᱤᱢᱯᱞᱤᱢᱮᱱᱴᱚᱜ ᱠᱷᱟᱡ ᱫᱚ ᱥᱚᱝᱵᱤᱫᱷᱟᱱ ᱠᱟᱹᱱᱩᱱ ᱨᱮᱜᱮ ᱛᱚ ᱤᱢᱯᱞᱤᱢᱮᱱᱴᱚᱜᱼᱟ᱾ ᱛᱤᱥ ᱥᱮᱫᱟᱭ ᱨᱮ ᱢᱟᱹᱡᱷᱤ ᱯᱟᱨᱜᱟᱱᱟ ᱵᱮᱵᱚᱥᱛᱷᱟ ᱵᱮᱨᱮᱫ ᱟᱠᱟᱱᱟ, ᱢᱮᱱᱠᱷᱟᱱ ᱥᱚᱝᱵᱤᱫᱷᱟᱱ ᱛᱟᱦᱮᱸ ᱠᱟᱱᱟ? ᱚᱠᱟᱨᱮ ᱞᱟᱹᱜᱩᱜ ᱛᱟᱢᱟ? ᱟᱢ ᱛᱚ ᱱᱚᱛᱮᱢ ᱞᱟᱹᱭᱮᱜᱼᱟ ᱥᱚᱝᱵᱤᱫᱷᱟᱱ ᱨᱮ ᱟᱵᱚᱣᱟᱜ ᱨᱩᱲᱤ ᱯᱨᱚᱛᱷᱟ ᱢᱮᱱᱟᱜᱼᱟ᱾ ᱡᱟᱦᱟᱸ ᱠᱟᱛᱷᱟᱭ ᱞᱟᱹᱭ ᱠᱟᱫᱟ ᱮᱰᱵᱷᱳᱠᱮᱴ, ᱩᱱᱤ ᱦᱚᱸᱭ ᱞᱟᱹᱭᱮᱜᱼᱟ ᱡᱮ ᱟᱯᱮᱭᱟᱜ ᱫᱚ ᱰᱟᱸᱰᱚᱢ ᱯᱷᱩᱨᱟᱹᱱ ᱦᱚᱸ ᱢᱮᱱᱟᱜ ᱛᱟᱯᱮᱭᱟ, ᱟᱯᱮ ᱞᱮᱠᱟ ᱯᱮ ᱫᱟᱲᱮᱭᱟᱜᱼᱟ᱾ ᱵᱟᱨᱮ, ᱛᱚ ᱚᱠᱟ ᱞᱮᱠᱟ ᱟᱵᱚ ᱥᱚᱝᱵᱤᱫᱷᱟᱱ ᱨᱮ ᱨᱩᱲᱤ ᱯᱨᱚᱛᱷᱟ ᱟᱹᱭᱤᱱ ᱢᱮᱱᱟᱜᱼᱟ, ᱱᱤᱛ ᱚᱱᱟ ᱞᱟᱹᱜᱩ ᱢᱮᱱᱟᱜᱼᱟ ᱥᱮ ᱵᱟᱹᱱᱩᱜᱼᱟ, ᱚᱱᱟ ᱟᱢ ᱵᱟᱲᱟᱭ ᱞᱮᱢ᱾ ᱥᱚᱝᱵᱤᱫᱷᱟᱱ ᱨᱮ ᱟᱵᱚ ᱞᱟᱹᱜᱤᱫ ᱨᱩᱲᱤ ᱯᱨᱚᱛᱷᱟ ᱵᱤᱪᱟᱹᱨ ᱵᱮᱵᱚᱥᱛᱷᱟ ᱞᱟᱹᱜᱤᱫ ᱟᱵᱚᱣᱟᱜ ᱦᱚᱸ ᱚᱫᱷᱤᱠᱟᱨ ᱢᱮᱱᱟᱜᱼᱟ, ᱢᱮᱱᱠᱷᱟᱱ ᱥᱚᱝᱵᱤᱫᱷᱟᱱ ᱵᱤᱨᱳᱫᱷᱤ ᱫᱚ ᱵᱟᱝ, ᱥᱚᱝᱵᱤᱫᱷᱟᱱ ᱵᱟᱦᱨᱮ ᱫᱚ ᱵᱟᱝ, ᱥᱚᱝᱵᱤᱫᱷᱟᱱ ᱥᱟᱞᱟᱜ ᱛᱟᱞ ᱢᱮᱞ ᱠᱟᱛᱮ ᱟᱵᱚᱣᱟᱜ ᱦᱚᱸ ᱚᱱᱟ ᱨᱩᱲᱤ ᱯᱨᱚᱛᱷᱟ ᱞᱟᱹᱜᱩ ᱦᱚᱪᱚᱭ ᱦᱩᱭᱩᱜᱼᱟ, ᱛᱚᱵᱮ ᱮᱱᱟᱝ ᱜᱮ ᱟᱵᱚ ᱵᱚ ᱵᱤᱪᱟᱹᱨ ᱫᱟᱲᱮᱭᱟᱜᱼᱟ᱾ ᱟᱨ ᱡᱩᱫᱤ ᱟᱢᱮᱢ ᱢᱮᱱᱫᱟ ᱞᱟᱹᱜᱩ ᱢᱮᱱᱟᱜᱼᱟ, ᱮᱸᱰᱮᱠᱷᱟᱱ ᱟᱢ ᱞᱟᱹᱭ ᱢᱮᱥᱮ, ᱰᱟᱹᱱ ᱧᱩᱛᱩᱢ ᱛᱮ ᱟᱵᱚ ᱵᱚᱱ ᱵᱟᱨᱚᱱ ᱫᱟᱲᱮᱭᱟᱠᱚᱣᱟ? ᱰᱟᱹᱱ ᱧᱩᱛᱩᱢ ᱛᱮ ᱟᱵᱚ ᱵᱚ ᱜᱚᱡ ᱫᱟᱲᱮᱭᱟᱠᱚᱣᱟ? ᱛᱚ ᱛᱮᱦᱮᱧ ᱱᱩᱭ ᱜᱤᱛᱟ ᱦᱮᱢᱵᱨᱚᱢ ᱫᱚ ᱨᱩᱲᱤ ᱯᱨᱚᱛᱷᱟ ᱤᱫᱤ ᱠᱟᱛᱮ ᱪᱮᱫ ᱦᱚᱸ ᱵᱟᱭ ᱵᱩᱡᱷᱟᱹᱣᱟ᱾ ᱱᱩᱭ ᱫᱚᱭ ᱵᱟᱰᱟᱭᱟ ᱥᱚᱝᱵᱤᱫᱷᱟᱱ ᱨᱮ ᱨᱩᱲᱤ ᱯᱨᱚᱛᱷᱟ ᱨᱮᱱᱟᱜ ᱚᱫᱷᱤᱠᱟᱨ ᱢᱮᱱᱟᱜᱼᱟ, ᱥᱚᱥᱟᱥᱚᱱ ᱵᱤᱪᱟᱨ ᱵᱮᱵᱚᱥᱛᱷᱟ ᱨᱮᱱᱟᱜ ᱚᱫᱷᱤᱠᱟᱨ ᱢᱮᱱᱟᱜᱼᱟ, ᱢᱮᱱᱠᱷᱟᱱ ᱱᱚᱣᱟ ᱫᱚ ᱞᱟᱹᱜᱩ ᱦᱚᱪᱚᱭ ᱦᱩᱭᱩᱜᱼᱟ, ᱛᱚᱵᱮ ᱟᱹᱱᱤᱡ ᱟᱢᱮᱢ ᱵᱤᱪᱟᱹᱨ ᱫᱟᱲᱮᱭᱟᱜᱼᱟ᱾ ᱚᱱᱟ ᱦᱚᱸ ᱥᱚᱝᱵᱤᱫᱷᱟᱱ ᱵᱟᱦᱨᱮ ᱫᱚ ᱵᱟᱝ, ᱥᱚᱝᱵᱤᱫᱷᱟᱱ ᱢᱚᱛᱟᱢᱚᱛ ᱛᱮ ᱵᱤᱪᱟᱹᱨ ᱦᱩᱭᱩᱜᱼᱟ᱾ ᱱᱚᱣᱟ ᱠᱟᱛᱷᱟ ᱫᱚ ᱯᱟᱞᱮᱱ ᱱᱩᱭ ᱜᱤᱛᱟ ᱫᱤᱫᱤ ᱵᱟᱭ ᱵᱟᱲᱟᱭ ᱛᱮ ᱛᱤᱦᱤᱧ ᱨᱩᱲᱤ ᱯᱨᱚᱛᱷᱟ ᱤᱫᱤ ᱠᱟᱛᱮ ᱰᱷᱟᱠ ᱰᱷᱩᱞᱠᱤ ᱯᱤᱴᱟᱹᱣ ᱡᱚᱝ ᱠᱟᱱᱟ᱾ ᱛᱚ ᱱᱚᱝᱠᱟᱱ ᱦᱚᱲ ᱟᱵᱚ ᱧᱮᱞ ᱴᱷᱟᱹᱣᱠᱟᱹ ᱫᱚᱨᱠᱟᱨ ᱠᱟᱱᱟ, ᱪᱮᱫᱟᱜ ᱥᱮ ᱱᱚᱝᱠᱟᱱ ᱦᱚᱲ ᱜᱮ ᱟᱵᱚᱣᱟᱜ ᱥᱚᱢᱟᱡᱽ ᱨᱮ ᱡᱩᱢᱤᱫ ᱵᱮᱜᱚᱨ ᱛᱮ, ᱡᱩᱢᱤᱫ ᱵᱟᱝᱛᱮ ᱡᱩᱢᱤᱫ ᱨᱟᱹᱯᱩᱫ ᱨᱮᱱᱟᱜ ᱠᱚ ᱠᱩᱨᱩᱢᱩᱴᱩ ᱠᱟᱱᱟ᱾ ᱪᱮᱫᱟᱜ ᱥᱮ ᱥᱚᱢᱟᱡᱽ ᱨᱮ ᱡᱟᱦᱟᱸ ᱵᱟᱹᱲᱤᱡᱟᱜ ᱯᱨᱚᱛᱷᱟ ᱯᱚᱨᱚᱢᱯᱚᱨᱟ ᱦᱮᱡ ᱟᱹᱜᱩ ᱟᱠᱟᱱᱟ, ᱟᱵᱚ ᱥᱚᱢᱟᱡᱽ ᱨᱮ ᱟᱹᱰᱤ ᱠᱷᱟᱛᱟᱨᱱᱟᱠ ᱱᱤᱛ ᱢᱮᱱᱟᱜᱼᱟ᱾ ᱱᱚᱣᱟ ᱠᱚ ᱥᱟᱦᱟᱭ ᱞᱟᱹᱜᱤᱫ ᱡᱟᱦᱟᱸ ᱥᱟᱞᱠᱷᱟᱱ ᱢᱩᱨᱢᱩ ᱜᱚᱢᱠᱮ ᱡᱟᱦᱟᱸ ᱟᱹᱫᱤᱵᱟᱹᱥᱤ ᱥᱮᱸᱜᱮᱞ ᱚᱵᱷᱤᱭᱟᱱ ᱠᱟᱹᱢᱤ ᱠᱟᱱᱟᱭ, ᱱᱚᱣᱟ ᱜᱤᱛᱟ ᱫᱤᱫᱤ ᱚᱱᱟ ᱵᱟᱹᱲᱤᱡᱟᱜ ᱡᱤᱱᱤᱥ ᱥᱚᱢᱟᱡᱽ ᱨᱮ ᱫᱚᱦᱚ ᱠᱟᱛᱮ ᱥᱚᱢᱟᱡᱽ ᱨᱮᱱ ᱦᱚᱲ ᱜᱩᱞᱟᱢ ᱫᱚᱦᱚ ᱠᱚ ᱨᱮᱱᱟᱜ ᱢᱤᱫᱴᱮᱡ ᱯᱨᱚᱭᱟᱥ ᱛᱟᱭ, ᱪᱮᱥᱴᱟ ᱛᱟᱭ᱾ ᱢᱟᱲᱟᱝ ᱨᱮ ᱟᱵᱚᱧ ᱞᱟᱹᱭ ᱟᱠᱟᱫ ᱵᱚᱱᱟ, ᱜᱤᱛᱟ ᱦᱮᱢᱵᱨᱚᱢ ᱫᱚ ᱢᱤᱫᱴᱟᱝ ᱦᱤᱱᱫᱩ ᱠᱚᱨᱮᱱ ᱫᱟᱞᱟᱞ ᱠᱟᱱᱟᱭ, RSS ᱠᱚᱨᱮᱱ ᱫᱟᱞᱟᱞ ᱠᱟᱱᱟᱭ, ᱡᱟᱦᱟᱸ ᱫᱚ ᱯᱩᱨᱟᱹ ᱯᱤᱠᱪᱟᱨ ᱦᱚᱸᱵᱚ ᱥᱟᱢᱟᱝ ᱞᱮᱜᱼᱟ ᱡᱮ ᱦᱤᱱᱫᱩ ᱵᱚᱸᱜᱟ ᱠᱚᱭ ᱟᱨᱟᱫᱷᱱᱟ ᱟᱠᱚ ᱠᱟᱱᱟ᱾ ᱱᱚᱣᱟᱛᱮ ᱵᱩᱡᱷᱟᱹᱜ ᱠᱟᱱᱟ ᱱᱩᱭ ᱫᱚ ᱯᱩᱨᱟᱹ ᱠᱷᱳᱫ ᱵᱤᱡᱮᱯᱤ ᱨᱮᱱ ᱫᱟᱞᱟᱞ ᱠᱟᱱᱟᱭ᱾ ᱱᱩᱭ ᱫᱚ ᱟᱹᱫᱤᱵᱟᱹᱥᱤ ᱠᱚ ᱡᱩᱢᱤᱫ ᱪᱮᱸᱜᱷᱟᱣ ᱪᱮᱛᱚᱱᱟ ᱞᱮᱱᱠᱷᱟᱱ ᱟᱭᱟᱜ ᱵᱷᱳᱴ ᱵᱮᱝᱠ ᱵᱟᱭ ᱧᱟᱢ ᱫᱟᱲᱮᱭᱟᱜᱼᱟ᱾ ᱮᱸᱰᱮᱠᱷᱟᱱ ᱟᱭᱟᱜ ᱵᱮᱠᱛᱤᱜᱚᱛᱚ ᱯᱷᱟᱭᱫᱟ ᱵᱟᱭ ᱦᱩᱭ ᱫᱟᱲᱮᱭᱟᱜ ᱠᱟᱨᱚᱱ ᱛᱮ ᱱᱚᱝᱠᱟᱱᱟᱜ ᱜᱮ ᱥᱚᱢᱟᱡᱽ ᱛᱟᱞᱟᱨᱮ ᱡᱟᱦᱟᱸᱭ ᱡᱩᱢᱤᱫ ᱠᱚ ᱵᱟᱠᱷᱮᱲᱮᱜᱼᱟ, ᱡᱩᱢᱤᱫᱚᱜ ᱞᱟᱹᱜᱤᱫ ᱠᱚ ᱠᱟᱹᱢᱤ ᱠᱟᱱᱟ, ᱩᱱᱠᱩ ᱪᱮᱛᱟᱱ ᱵᱤᱨᱳᱫᱷ ᱥᱮ ᱩᱱᱠᱩ ᱟᱴᱚᱠ ᱨᱮᱱᱟᱜ ᱱᱩᱭ ᱢᱤᱫ ᱞᱮᱠᱟᱭ ᱠᱟᱹᱢᱤ ᱠᱟᱱᱟ᱾ ᱢᱟ ᱮᱸᱰᱮᱠᱷᱟᱱ ᱜᱟᱛᱮ ᱠᱚ, ᱱᱚᱣᱟ ᱵᱷᱤᱰᱤᱭᱳ ᱡᱩᱫᱤ ᱱᱟᱥᱮ ᱦᱚᱸᱵᱚ ᱠᱩᱥᱤᱭᱟᱜ ᱠᱟᱱᱟ, ᱮᱸᱰᱮᱠᱷᱟᱱ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾